ᱧᱮᱞᱮᱫᱼᱟ ᱯᱮ ᱱᱚᱜᱼᱚᱭ ᱱᱚᱝᱠᱟ ᱠᱟᱹᱢᱤ ᱵᱟᱲᱟ ᱠᱮᱫᱼᱟ ᱞᱮ᱾ ᱛᱮᱦᱮᱧ ᱱᱚᱣᱟ ᱢᱤᱫᱴᱮᱱ ᱨᱩᱢ ᱞᱮ ᱪᱟᱵᱟ ᱠᱮᱫᱟ᱾ ᱱᱚᱜᱼᱚᱭ ᱛᱮᱦᱮᱧ ᱢᱤᱫ ᱫᱤᱱ ᱛᱮᱜᱮ ᱞᱮ ᱩᱰᱩᱝ ᱠᱮᱫᱟ ᱱᱚᱣᱟ ᱢᱤᱫᱴᱮᱱ ᱨᱩᱢ ᱫᱚ᱾ ᱧᱮᱞ ᱫᱟᱲᱮᱭᱟᱜ ᱠᱟᱱᱟ ᱯᱮ, ᱟᱞᱮ ᱠᱟᱹᱢᱤ ᱠᱟᱛᱮ ᱢᱤᱫ ᱫᱤᱱ ᱛᱮᱜᱮ ᱞᱮ ᱩᱰᱩᱝ ᱠᱮᱫᱟ ᱜᱚᱴᱟ ᱱᱟᱥ ᱱᱟᱥ ᱵᱮᱱᱟᱣ ᱠᱟᱛᱮ᱾ ᱚᱞᱚᱠ ᱜᱟᱱ ᱚᱸᱰᱮ ᱞᱟᱜᱟᱣ ᱠᱟᱱᱟ ᱠᱤᱱ ᱱᱩᱠᱤᱱ᱾ ᱱᱚᱣᱟ ᱫᱚ ᱠᱤᱪᱮᱱ ᱨᱩᱢ ᱠᱟᱱᱟ, ᱫᱟᱠᱟ ᱚᱲᱟᱜ ᱠᱟᱱ ᱛᱟᱠᱚᱣᱟ ᱱᱚᱣᱟ᱾ ᱫᱟᱠᱟ ᱩᱛᱩ ᱠᱚ ᱵᱮᱱᱟᱣᱟ, ᱧᱮᱞ ᱫᱟᱲᱮᱭᱟᱜ ᱠᱟᱱᱟ ᱯᱮ᱾ ᱛᱚ ᱱᱚᱣᱟ ᱢᱤᱫᱴᱮᱱ, ᱱᱚᱣᱟ ᱚᱲᱟᱜ ᱨᱮᱱᱟᱜ ᱥᱮᱠᱮᱱᱰ ᱵᱷᱤᱰᱤᱭᱳ ᱦᱩᱭᱩᱜ ᱠᱟᱱᱟ᱾ ᱯᱷᱟᱥᱴ ᱵᱷᱤᱰᱤᱭᱳ ᱦᱚᱞᱟᱱᱚᱜ ᱟᱯᱞᱳᱰ ᱦᱩᱭ ᱞᱮᱱᱟ᱾ ᱛᱚ ᱛᱮᱦᱮᱧ ᱱᱚᱜᱼᱚ ᱱᱚᱣᱟ ᱥᱮᱠᱮᱱᱰ ᱵᱷᱤᱰᱤᱭᱳ ᱠᱟᱱᱟ᱾ ᱟᱨ ᱜᱟᱯᱟ ᱦᱟᱱᱟ ᱟᱲᱮ ᱞᱮ ᱵᱮᱱᱟᱣᱟ, ᱦᱟᱱᱟ ᱟᱲᱮ ᱯᱞᱟᱥᱴᱟᱨ ᱟᱞᱮ᱾ ᱛᱚ ᱧᱮᱞ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱥᱨᱟ ᱛᱟᱦᱮᱱ ᱠᱟᱱᱟ᱾ ᱛᱚ ᱟᱯᱮ ᱜᱮ ᱟᱨᱚ ᱩᱥᱩᱞ ᱛᱤᱱᱟᱹᱜ ᱯᱷᱩᱴ ᱦᱩᱭᱩᱜᱼᱟ ᱱᱚᱣᱟ? 10 ᱯᱷᱩᱴ ᱜᱟᱱ ᱦᱩᱭᱩᱜᱼᱟ, ᱦᱮᱸ? ᱵᱟᱝ, 9 ᱯᱷᱩᱴ᱾ ᱩᱥᱩᱞ 9 ᱯᱷᱩᱴ ᱢᱮᱱᱟᱜᱼᱟ᱾ ᱟᱨ ᱱᱚᱝᱠᱟᱛᱮ 6-6 ᱢᱮᱱᱟᱜᱼᱟ᱾ ᱟᱨ ᱱᱚᱣᱟ ᱱᱚᱛᱮ ᱢᱮᱱᱟᱜᱼᱟ 12-12᱾ ᱛᱚ ᱛᱤᱦᱤᱧ ᱢᱤᱫᱴᱮᱱ ᱨᱩᱢ ᱞᱮ ᱩᱰᱩᱝ ᱫᱟᱲᱮᱭᱟᱫᱟ ᱵᱟᱨᱚ᱾ ᱢᱚᱱᱴᱟ ᱟᱹᱰᱤ ᱠᱷᱩᱥ ᱨᱮᱜᱮ ᱢᱮᱱᱟᱜᱼᱟ ᱵᱟᱨᱚ᱾ ᱵᱚᱦᱩᱛ ᱞᱮ ᱠᱟᱹᱢᱤ ᱠᱮᱫᱟ᱾ ᱟᱯᱮᱭᱟᱜ ᱥᱟᱯᱳᱨᱴ ᱛᱮ, ᱟᱯᱮᱭᱟᱜ ᱟᱥᱤᱨᱵᱟᱫᱽ ᱛᱮ, ᱱᱚᱜᱼᱚᱭ ᱪᱟᱸᱫᱳ ᱵᱚᱸᱜᱟ ᱟᱥᱤᱨᱵᱟᱫᱽ ᱛᱮᱦᱚᱸ ᱵᱮᱥ ᱛᱮᱜᱮ ᱢᱮᱱᱟᱜ ᱞᱮᱭᱟ᱾ ᱮᱠᱫᱚᱢ ᱫᱟᱵᱟᱣ ᱟᱛᱮ ᱥᱟᱵᱥᱠᱨᱟᱭᱤᱵ ᱵᱚᱴᱚᱱ ᱯᱮ ᱴᱷᱚᱠᱟᱣᱟ, ᱮᱠᱫᱚᱢ ᱚᱲᱮᱡ ᱯᱟᱲᱟᱜ ᱩᱛᱟᱹᱨ ᱠᱟᱜᱼᱟ ᱯᱮ᱾ ᱯᱩᱨᱟᱹ ᱵᱷᱚᱨ ᱵᱷᱚᱨ, ᱯᱩᱨᱟᱹ ᱮᱠᱫᱚᱢ ᱢᱟᱱᱮ ᱵᱟᱠᱮᱴ ᱵᱟᱠᱮᱴ ᱢᱚᱨᱚᱢ ᱯᱮ ᱵᱷᱮᱡᱟᱭᱟ᱾ ᱢᱟᱱᱮ ᱵᱟᱠᱮᱴ ᱵᱟᱠᱮᱴ ᱢᱮᱱ ᱞᱮᱠᱷᱟᱱ ᱵᱟᱯᱮ ᱵᱩᱡᱟ, ᱢᱟᱱᱮ ᱤᱭᱟᱹ ᱵᱟᱠᱮᱴ ᱢᱟᱱᱮ ᱤᱭᱟᱹ ᱠᱚ ᱢᱮᱛᱟᱜ ᱜᱮᱭᱟ ᱦᱟᱸᱜ, ᱵᱟᱞᱴᱤᱝ᱾ ᱥᱟᱱᱛᱟᱲ ᱛᱮ ᱵᱟᱞᱴᱤᱝ ᱵᱟᱞᱴᱤᱝ ᱢᱚᱨᱚᱢ ᱯᱮ ᱵᱷᱮᱡᱟ ᱢᱮᱱᱛᱮ ᱟᱥᱨᱟᱧ ᱫᱚᱦᱚᱭᱮᱫᱟ᱾ ᱱᱚᱜᱼᱚᱭ ᱡᱷᱟᱝᱠᱟᱲ ᱵᱷᱤᱰᱤᱭᱳ ᱟᱯᱮᱭᱟᱜ ᱥᱟᱢᱟᱝ ᱨᱮᱜᱮ ᱮᱠᱫᱚᱢ ᱢᱟᱱᱮ ᱫᱚᱦᱚ ᱠᱤᱫᱤᱧ ᱦᱚᱞᱟᱱᱚᱜ, ᱚᱱᱟ ᱡᱷᱟᱝᱠᱟᱲ ᱵᱷᱤᱰᱤᱭᱳ ᱠᱷᱩᱵ ᱢᱚᱨᱚᱢᱟᱜ ᱯᱮ᱾ ᱟᱨᱚ ᱟᱥᱤᱨᱵᱟᱫᱽ᱾ ᱡᱟᱭ ᱥᱟᱱᱛᱟᱲ, ᱡᱟᱭ ᱦᱤᱱᱫ, ᱵᱚᱱᱫᱮ ᱢᱟᱛᱚᱨᱚᱢ᱾